ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱤᱨ ᱢᱚᱱᱛᱨᱤ ᱵᱤᱨᱵᱟᱦᱟ ᱦᱟᱸᱥᱫᱟᱜ ᱥᱟᱶ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱚᱯᱷᱤᱥ ᱠᱳᱞᱠᱟᱛᱟ ᱟᱨ ᱵᱟᱝ ᱦᱟᱹᱴᱤᱧ ᱢᱮᱫᱽᱱᱤᱯᱩᱨ ᱡᱮᱞᱟ ᱥᱮᱢᱞᱮᱫ ᱯᱟᱦᱴᱟ ᱠᱷᱚᱱ ᱢᱮᱢᱳᱨᱮᱱᱰᱟᱢ ᱟᱛᱮ ᱧᱟᱯᱟᱢ ᱮᱱᱟ ᱠᱚ᱾ ᱵᱤᱨ ᱨᱮᱱᱟᱜ ᱵᱟᱦᱟ ᱢᱚᱦᱚᱠ ᱥᱚᱥᱚᱫᱟᱲ ᱟᱛᱮ ᱜᱚᱴᱟ ᱟᱛᱳ ᱰᱤᱦᱟᱹᱛ ᱵᱟᱡᱟᱨ ᱥᱟᱦᱟᱨ ᱢᱟᱞᱠᱟᱜ ᱠᱟᱱᱟ᱾ ᱪᱟᱹᱛ ᱵᱟᱹᱭᱥᱟᱹᱠᱷ ᱫᱟᱜ ᱫᱤᱱ ᱵᱟᱦᱟ ᱵᱚᱸᱜᱟ ᱞᱮᱠᱟ ᱜᱮ ᱟᱹᱭᱠᱟᱹᱜ ᱠᱟᱱᱟ᱾ ᱥᱟᱜᱮᱱ ᱥᱟᱠᱟᱢ, ᱵᱷᱩᱴᱩᱜ ᱵᱟᱦᱟ, ᱦᱟᱹᱞᱤ ᱥᱟᱜᱮᱱ ᱵᱟᱦᱟ ᱨᱮᱱᱟᱜ ᱱᱟᱯᱟᱭ ᱥᱚ ᱚᱴᱟᱝᱚᱜ ᱠᱟᱱᱟ᱾ ᱦᱟᱞᱮ ᱜᱮ ᱱᱚᱵᱟᱱᱱᱚ ᱥᱚᱵᱷᱟ ᱚᱲᱟᱜ ᱨᱮ ᱴᱨᱟᱭᱤᱵᱽ ᱮᱰᱵᱷᱟᱭᱥᱟᱨᱤ ᱠᱟᱣᱩᱱᱥᱤᱞ ᱨᱮᱱᱟᱜ ᱫᱩᱯᱲᱩᱵ ᱨᱮ ᱯᱷᱮᱠ ᱥᱟᱨᱴᱤᱯᱷᱤᱠᱮᱴ ᱤᱫᱤ ᱠᱟᱛᱮ ᱨᱚᱲ ᱠᱷᱟᱹᱛᱤᱨ ᱟᱹᱫᱤᱵᱟᱹᱥᱤ ᱥᱟᱱᱛᱟᱲ ᱠᱚ ᱟᱠᱚᱨᱮᱱ ᱥᱟᱫᱮᱨ ᱵᱤᱴᱤ, ᱢᱟᱹᱭ, ᱫᱟᱹᱭ, ᱟᱨᱦᱚᱸ ᱚᱠᱚᱭ ᱠᱚᱨᱮᱱ ᱫᱚ ᱟᱨᱦᱚᱸ ᱡᱟᱦᱟᱱᱤᱡ ᱟᱹᱰᱤ ᱟᱯᱱᱟᱨ ᱜᱚᱫ ᱟᱠᱟᱱᱟᱭ, ᱟᱹᱰᱤ ᱥᱩᱨ ᱜᱚᱫ ᱟᱠᱟᱱᱟᱭ, ᱟᱹᱰᱤ ᱜᱚᱨᱚᱵᱽ ᱨᱮᱱᱮ ᱦᱩᱭ ᱜᱚᱫ ᱠᱟᱱᱟ᱾ ᱱᱚᱣᱟ ᱠᱩᱥᱤ ᱨᱟᱹᱥᱠᱟᱹ ᱦᱟᱹᱴᱤᱧ ᱞᱟᱹᱜᱤᱫ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱮᱰ ᱚᱯᱷᱤᱥ ᱟᱨ ᱵᱟᱝ ᱦᱟᱹᱴᱤᱧ ᱢᱮᱫᱽᱱᱤᱯᱩᱨ ᱯᱟᱦᱴᱟ ᱠᱷᱚᱱ ᱯᱚᱥᱪᱤᱢ ᱵᱚᱝᱜᱚ ᱥᱚᱨᱠᱟᱨ ᱨᱮᱱ ᱵᱤᱨ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱟᱯᱟᱢ ᱮᱱᱟ᱾ ᱵᱟᱦᱟ ᱛᱷᱩᱯᱱᱟᱹᱜ ᱛᱮᱠᱚ ᱥᱟᱨᱦᱟᱣ ᱠᱮᱫᱮᱭᱟ, ᱜᱟᱞᱢᱟᱨᱟᱣ ᱠᱮᱫᱟ ᱠᱚ, ᱟᱹᱰᱤ ᱱᱟᱯᱟᱭ ᱢᱮᱢᱳᱨᱮᱱᱰᱟᱢ ᱠᱚ ᱪᱟᱞ ᱟᱫᱮᱭᱟ 24 ᱟᱜᱚᱥᱴ 2021 ᱢᱟᱹᱦᱤᱛ ᱦᱤᱞᱳᱜ᱾ ᱚᱨᱚᱱᱱᱚ ᱵᱷᱚᱵᱚᱱ ᱠᱳᱞᱠᱟᱛᱟ ᱨᱮ ᱯᱚᱥᱪᱤᱢ ᱵᱚᱝᱜᱚ ᱥᱚᱨᱠᱟᱨ ᱵᱤᱨ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱟᱯᱟᱢ ᱟᱠᱟᱱᱟ ᱠᱚ ᱟᱹᱫᱤᱵᱟᱹᱥᱤ ᱞᱟᱠᱪᱟᱨ ᱥᱮᱢᱞᱮᱫ ᱦᱮᱰ ᱚᱯᱷᱤᱥ ᱠᱳᱞᱠᱟᱛᱟ, ᱚᱸᱰᱮ ᱨᱮᱱᱟᱜ ᱜᱮ ᱵᱟᱝ ᱦᱟᱹᱴᱤᱧ ᱢᱮᱫᱽᱱᱤᱯᱩᱨ ᱡᱮᱞᱟ ᱥᱮᱢᱞᱮᱫ ᱨᱮᱱ ᱜᱟᱹᱠᱷᱩᱲᱤᱭᱟᱹ ᱠᱚ᱾ ᱥᱟᱱᱛᱟᱲ ᱥᱟᱶᱛᱟ ᱨᱮᱱ ᱜᱟᱹᱠᱷᱩᱲᱤᱭᱟᱹ ᱠᱚ ᱵᱤᱨ ᱢᱚᱱᱛᱨᱤ ᱵᱤᱨᱵᱟᱦᱟ ᱦᱟᱸᱥᱫᱟ ᱥᱟᱢᱟᱝ ᱨᱮ ᱠᱷᱟᱥ ᱥᱟᱱᱛᱟᱲᱤ ᱯᱟᱹᱨᱥᱤ ᱛᱮᱠᱚ ᱨᱚᱲ ᱠᱟᱱᱟ, ᱨᱚᱯᱚᱲ ᱠᱟᱱᱟ, ᱜᱟᱞᱢᱟᱨᱟᱣ ᱠᱟᱱᱟ᱾ ᱥᱟᱱᱛᱟᱲᱤ ᱯᱟᱹᱨᱥᱤ ᱨᱟᱡᱽ ᱯᱟᱹᱨᱥᱤ ᱦᱩᱭ ᱜᱚᱫ ᱟᱠᱟᱱ ᱞᱮᱠᱟ ᱵᱩᱡᱷᱟᱹᱜ ᱠᱟᱱᱟ ᱯᱚᱥᱪᱤᱢ ᱵᱚᱝᱜᱚ ᱯᱚᱱᱚᱛ ᱨᱮ᱾ ᱦᱮᱰ ᱚᱯᱷᱤᱥ ᱠᱷᱚᱱ ᱫᱚᱠᱚ ᱥᱮᱴᱮᱨ ᱠᱚ ᱛᱟᱦᱮᱸ ᱠᱟᱱᱟ ᱥᱟᱶᱛᱟ ᱥᱮᱪᱮᱫ ᱞᱟᱠᱪᱟᱨ ᱥᱮᱢᱞᱮᱫ ᱦᱩᱫᱟᱹ ᱚᱯᱷᱤᱥ ᱯᱟᱦᱴᱟ ᱠᱷᱚᱱ ᱯᱟᱨᱥᱮᱛ ᱢᱚᱫᱚᱱ ᱢᱳᱦᱚᱱ ᱵᱟᱥᱠᱮ, ᱡᱚᱜᱚ ᱯᱟᱨᱥᱮᱛ ᱜᱩᱨᱩᱯᱚᱫᱚ ᱦᱟᱸᱥᱫᱟ, ᱢᱟᱬᱛᱮ ᱥᱩᱛᱨᱮᱛ ᱰᱚᱠᱴᱚᱨ ᱥᱩᱵᱳᱫᱷ ᱦᱟᱸᱥᱫᱟ, ᱵᱷᱟᱭᱤᱥ ᱪᱮᱭᱟᱨᱢᱮᱱ ᱮᱰᱩᱠᱮᱥᱚᱱ ᱵᱳᱨᱰ ᱵᱟᱵᱩᱞᱟᱞ ᱦᱟᱸᱥᱫᱟ, ᱨᱟᱢᱫᱟᱥ ᱴᱩᱰᱩ᱾ ᱟᱨ ᱱᱚᱛᱮ ᱵᱟᱝ ᱦᱟᱹᱴᱤᱧ ᱢᱮᱫᱽᱱᱤᱯᱩᱨ ᱡᱮᱞᱟ ᱥᱮᱢᱞᱮᱫ ᱯᱟᱦᱴᱟ ᱠᱷᱚᱱ ᱫᱚ ᱡᱮᱞᱟ ᱯᱟᱨᱥᱮᱛ ᱱᱚᱜᱮᱱᱫᱨᱚᱱᱟᱛᱷ ᱦᱮᱢᱵᱨᱚᱢ, ᱥᱩᱛᱨᱮᱛ ᱥᱤᱝᱨᱟᱹᱭ ᱢᱩᱨᱢᱩ, ᱡᱚᱜᱚ ᱥᱩᱛᱨᱮᱛ ᱫᱩᱨᱜᱟᱪᱚᱨᱚᱱ ᱠᱤᱥᱠᱩ ᱟᱨ ᱥᱮᱪᱮᱫ ᱥᱩᱛᱨᱮᱛ ᱢᱚᱱᱰᱚᱞ ᱥᱚᱨᱮᱱ ᱥᱟᱶᱛᱮ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱟᱞᱮ ᱢᱟ ᱟᱢ ᱴᱷᱮᱱ ᱟᱹᱰᱤ ᱠᱤᱪᱷᱩ ᱠᱷᱚᱡᱽ ᱛᱮᱱᱟᱜ, ᱟᱫᱚ ᱟᱢ ᱰᱚᱠᱩᱢᱮᱱᱴᱥ ᱠᱚ ᱚᱱᱟ ᱠᱚ ᱮᱢᱟᱱ ᱛᱮᱢᱟᱱ ᱠᱚ ᱤᱧᱟᱹᱜ ᱛᱚᱨᱚᱯ ᱠᱷᱚᱱ ᱫᱚ ᱵᱚᱨᱟᱵᱚᱨ ᱜᱮ ᱪᱮᱥᱴᱟ ᱨᱮ ᱛᱟᱦᱮᱸ ᱠᱟᱱᱟ ᱥᱮ ᱛᱟᱦᱮᱱ ᱜᱮᱭᱟ᱾ ᱠᱷᱚᱵᱚᱨ ᱠᱚ ᱠᱚᱢ ᱥᱮ ᱠᱚᱢ ᱱᱤᱛᱚᱜ ᱡᱟᱦᱟᱸᱴᱟᱜ ᱤᱧ ᱵᱩᱡᱷᱟᱹᱣ ᱠᱟᱫᱟ ᱡᱮ ᱢᱮᱰᱟᱢ ᱴᱷᱮᱱ ᱫᱚ ᱵᱟᱭ ᱥᱮᱴᱮᱨᱚᱜ ᱠᱟᱱᱟ᱾ ᱦᱮᱸ, ᱦᱚᱞᱟ ᱠᱷᱚᱱᱟᱜ ᱢᱮᱰᱟᱢ ᱤᱧ ᱢᱮᱛᱟᱭ ᱠᱟᱱᱟ ᱡᱮ ᱟᱢ ᱫᱚ ᱪᱮᱛᱟᱱ ᱨᱮ ᱢᱮᱱᱟᱢᱟ, ᱡᱟᱦᱟᱸᱭ ᱟᱫᱷᱤᱠᱟᱨᱤᱠ ᱠᱚ ᱟᱢ ᱫᱚᱠᱚ ᱢᱮᱛᱟᱢ ᱠᱟᱱᱟ, ᱟᱢ ᱫᱚ ᱡᱷᱚᱛᱚ ᱴᱷᱤᱠ ᱜᱮᱭᱟ, ᱠᱤᱱᱛᱩ ᱟᱫᱷᱤᱠᱟᱨᱤᱠ ᱠᱚ ᱛᱚ ᱯᱷᱤᱞᱰ ᱨᱮ ᱵᱟᱠᱚ ᱪᱟᱞᱟᱜ ᱠᱟᱱᱟ᱾ ᱯᱷᱤᱞᱰ ᱨᱮ ᱡᱟᱦᱟᱸ ᱠᱚᱠᱚ ᱠᱟᱹᱢᱤ ᱠᱟᱱᱟ ᱩᱱᱠᱩ ᱠᱚ ᱡᱟᱦᱟᱸ ᱞᱮᱠᱟ ᱨᱤᱯᱳᱨᱴ ᱠᱚ ᱠᱳᱞ ᱮᱫᱟ, ᱚᱱᱟ ᱯᱷᱤᱞᱰ ᱨᱮ ᱛᱚ ᱟᱞᱮ ᱞᱮ ᱠᱟᱹᱢᱤ ᱠᱟᱱᱟ, ᱟᱞᱮᱭᱟᱜ ᱠᱟᱛᱷᱟ ᱛᱚ ᱟᱸᱡᱚᱢ ᱦᱩᱭᱩᱜᱼᱟ᱾ ᱠᱟᱨᱚᱱ ᱯᱷᱤᱞᱰ ᱨᱮᱱ ᱡᱟᱦᱟᱸᱭ ᱦᱚᱲ ᱠᱚ ᱩᱱᱠᱩ ᱫᱚ ᱟᱞᱮ ᱞᱟᱹᱭ ᱦᱩᱭᱩᱜ ᱛᱟᱞᱮᱭᱟ ᱱᱤᱛᱚᱜ᱾ ᱚᱱᱟ ᱛᱟᱞᱟᱨᱮ ᱡᱟᱦᱟᱸ ᱜᱮᱯᱤᱝ, ᱚᱱᱟ ᱜᱮᱯᱤᱝ ᱠᱷᱟᱹᱛᱤᱨ ᱜᱮ ᱢᱟᱱᱮ ᱛᱮᱦᱮᱧ ᱞᱤᱧ ᱞᱟᱹᱭ ᱮᱫᱟ᱾ ᱦᱮᱸ᱾ ᱵᱟᱝ, ᱠᱷᱩᱵ ᱵᱷᱟᱜᱮᱢ ᱞᱟᱹᱭ ᱠᱟᱣᱫᱟ᱾ ᱚᱱᱟ ᱞᱟᱹᱭ ᱦᱚᱪᱚᱭ ᱢᱮ᱾ ᱦᱮᱸ, ᱟᱫᱚ ᱚᱱᱟᱜᱮ, ᱢᱟᱱᱮ, ᱚᱱᱟ ᱤᱭᱟᱹ ᱠᱚ ᱮᱢ ᱛᱟᱵᱚᱱ ᱯᱮ, ᱤᱧᱟᱹᱜ ᱛᱚᱨᱚᱯ ᱠᱷᱚᱱ ᱫᱚ ᱪᱮᱥᱴᱟ ᱫᱚ ᱥᱚᱵ ᱥᱚᱢᱚᱭ ᱜᱮ ᱛᱟᱦᱮᱱᱟ᱾ ᱡᱷᱟᱲᱜᱨᱟᱢ ᱡᱮᱞᱟ ᱫᱚ ᱯᱚᱥᱪᱤᱢ ᱵᱚᱝᱜᱚ ᱨᱮᱱᱟᱜ ᱢᱤᱫᱴᱟᱝ ᱟᱹᱫᱤᱵᱟᱹᱥᱤ ᱥᱟᱱᱛᱟᱲ ᱠᱚᱣᱟᱜ ᱥᱟᱸᱜᱮ ᱢᱮᱱᱟᱜ ᱟᱱ ᱠᱚ ᱢᱤᱫᱴᱟᱝ ᱡᱮᱞᱟ ᱠᱟᱱᱟ᱾ ᱚᱱᱟ ᱡᱮᱞᱟ ᱨᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱟᱹᱠᱷᱩᱲᱟᱱ ᱠᱚ ᱢᱮᱱᱟᱜ ᱠᱚᱣᱟ᱾ ᱯᱚᱥᱪᱤᱢ ᱵᱚᱝᱜᱚ ᱥᱚᱨᱠᱟᱨ ᱨᱮᱱ ᱡᱟᱦᱟᱸᱭ ᱢᱚᱱᱛᱨᱤ ᱠᱚ ᱚᱸᱰᱮ ᱢᱮᱱᱟᱜ ᱟᱠᱟᱫ ᱠᱚᱣᱟ᱾ ᱚᱱᱟ ᱫᱚ ᱨᱤᱡᱟᱨᱵᱷ ᱢᱤᱫᱴᱟᱝ MP seat ᱠᱟᱱᱟ, ᱚᱸᱰᱮ ᱨᱮᱱ MP ᱦᱚᱸ ᱢᱮᱱᱟᱜ ᱟᱠᱟᱫᱮᱭᱟ᱾ ᱚᱱᱟ ᱡᱷᱟᱲᱜᱨᱟᱢ ᱡᱮᱞᱟ ᱥᱚᱫᱚᱨ ᱨᱮ ᱵᱟᱨᱭᱟ ᱨᱟᱡᱽ ᱠᱚᱞᱮᱡᱽ ᱢᱮᱱᱟᱜᱼᱟ, ᱢᱤᱫᱴᱟᱝ ᱫᱚ ᱜᱟᱨᱞᱥ ᱟᱨ ᱢᱤᱫᱴᱟᱝ ᱫᱚ ᱠᱳᱭᱮᱰ᱾ ᱚᱱᱟ ᱵᱟᱨᱭᱟ ᱨᱟᱡᱽ ᱠᱚᱞᱮᱡᱽ ᱨᱮᱜᱮ ᱱᱤᱛ ᱫᱷᱟᱹᱵᱤᱡ ᱛᱮ ᱥᱟᱱᱛᱟᱲᱤ ᱯᱟᱨᱴᱥ ᱮᱵᱚᱝ ᱚᱱᱟᱨᱥ ᱞᱮᱠᱟᱛᱮ ᱵᱟᱝ ᱪᱟᱹᱞᱩ ᱟᱠᱟᱱᱟ᱾ ᱵᱟᱰᱟᱭ ᱠᱟᱱᱟ, ᱱᱚᱣᱟ ᱞᱟᱦᱟ ᱦᱚᱸ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱦᱚᱸ ᱢᱮᱢᱳᱨᱮᱱᱰᱟᱢ ᱠᱚ ᱮᱢ ᱦᱩᱭ ᱠᱟᱱᱟ, ᱢᱮᱱᱠᱷᱟᱱ ᱱᱤᱛ ᱦᱚᱸ ᱵᱟᱝ ᱪᱟᱹᱞᱩ ᱟᱠᱟᱱᱟ᱾ ᱱᱚᱣᱟ ᱠᱚ ᱫᱟᱹᱵᱤ ᱟᱛᱮᱫ ᱜᱮ ᱵᱤᱨᱤᱫ ᱚᱠᱛᱚ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱥᱟᱶ ᱠᱚ ᱧᱟᱯᱟᱢ ᱮᱱᱟ ᱠᱚ᱾ ᱡᱷᱟᱲᱜᱨᱟᱢ ᱨᱟᱡᱽ ᱠᱚᱞᱮᱡᱽ ᱨᱮ ᱞᱚᱜᱚᱱ ᱜᱮ ᱥᱟᱱᱛᱟᱲᱤ ᱯᱟᱥ ᱮᱵᱚᱝ ᱚᱱᱟᱨᱥ ᱪᱟᱹᱞᱩᱜ ᱢᱟ᱾ ᱚᱱᱟ ᱥᱟᱶᱛᱮ ᱟᱨᱦᱚᱸ ᱥᱟᱹᱫᱷᱩ ᱨᱟᱢᱪᱟᱸᱫᱽ ᱤᱭᱩᱱᱤᱵᱷᱟᱨᱥᱤᱴᱤ ᱨᱮ, ᱡᱟᱦᱟᱸ ᱡᱷᱟᱲᱜᱨᱟᱢ ᱨᱮ ᱦᱩᱭᱩᱜ ᱠᱟᱱᱟ, ᱚᱸᱰᱮ ᱠᱟᱹᱴᱤᱡ ᱧᱩᱛᱩᱢ ᱨᱮ ᱠᱟᱹᱴᱤᱡ ᱮᱴᱠᱮᱴᱚᱬᱮ ᱦᱩᱭ ᱠᱟᱱᱟ᱾ ᱥᱟᱹᱫᱷᱩ ᱨᱟᱢᱪᱟᱸᱫᱽ ᱤᱭᱩᱱᱤᱵᱷᱟᱨᱥᱤᱴᱤ, ᱱᱚᱰᱮ ᱥᱟᱹᱫᱷᱩ ᱨᱟᱢᱪᱟᱸᱫᱽ, ᱱᱚᱣᱟ ᱨᱟᱢᱪᱟᱸᱫᱽ ᱠᱟᱛᱷᱟ ᱠᱤᱱ ᱢᱤᱫ ᱥᱟᱶᱛᱮ ᱦᱩᱭᱩᱜ ᱢᱟ, ᱱᱚᱣᱟ ᱢᱮᱢᱳᱨᱮᱱᱰᱟᱢ ᱫᱟᱹᱵᱤ ᱨᱮ ᱥᱮᱞᱮᱫ ᱦᱩᱭ ᱠᱟᱱᱟ᱾ ᱡᱷᱟᱲᱜᱨᱟᱢ ᱡᱮᱞᱟ ᱨᱮᱱᱟᱜ ᱜᱮ ᱞᱟᱞᱜᱚᱲ ᱡᱮᱱᱟᱨᱮᱞ ᱰᱤᱜᱽᱨᱤ ᱠᱚᱞᱮᱡᱽ ᱨᱮ ᱥᱟᱱᱛᱟᱲᱤ ᱥᱟᱭᱮᱱᱥ ᱤᱫᱤ ᱠᱟᱛᱮ ᱟᱹᱰᱤ ᱞᱚᱜᱚᱱ ᱜᱮ ᱩᱥᱟᱹᱨᱟ ᱢᱟᱪᱷᱟ ᱚᱸᱰᱮ ᱪᱟᱹᱞᱩᱜ ᱢᱟ, ᱚᱱᱟ ᱦᱚᱛᱮᱫ ᱜᱟᱞᱢᱟᱨᱟᱣ ᱦᱩᱭ ᱠᱟᱱᱟ᱾ ᱢᱚᱱᱛᱨᱤ ᱥᱚᱸᱜᱮ ᱠᱚ ᱜᱟᱞᱢᱟᱨᱟᱣ ᱠᱟᱱᱟ ᱥᱟᱹᱨᱤ ᱫᱷᱚᱨᱚᱢ ᱵᱤᱞ ᱵᱤᱫᱷᱟᱱ ᱥᱚᱵᱷᱟ ᱨᱮ ᱨᱟᱠᱟᱵ ᱢᱟ᱾ ᱯᱷᱮᱠ ST certificate ᱤᱫᱤ ᱠᱟᱛᱮ ᱦᱚᱸ ᱜᱟᱞᱢᱟᱨᱟᱣ ᱦᱩᱭ ᱠᱟᱱᱟ᱾ ᱱᱚᱣᱟ ᱠᱚ ᱤᱫᱤ ᱠᱟᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱟᱝᱦᱟᱹᱴᱤᱧ ᱢᱮᱫᱽᱱᱤᱯᱩᱨ ᱡᱮᱞᱟ ᱨᱮᱱ ᱥᱩᱛᱨᱮᱛ ᱥᱤᱝᱨᱟᱭ ᱢᱩᱨᱢᱩ ᱪᱮᱫ ᱠᱚᱭ ᱞᱟᱹᱭ ᱟᱠᱟᱫ ᱵᱚᱱᱟ, ᱚᱱᱟ ᱜᱮᱵᱚᱱ ᱟᱸᱡᱚᱢ ᱜᱚᱫ ᱞᱮᱜᱮ᱾ ᱟᱪᱪᱷᱟ, ᱡᱚᱦᱟᱨ ᱜᱮ᱾ ᱦᱮᱸ, ᱡᱚᱦᱟᱨ ᱜᱮ᱾ ᱱᱚᱜᱼᱚᱭ ᱱᱚᱰᱮ ᱛᱮᱦᱮᱧ ᱦᱟᱸᱜ ᱚᱨᱚᱱᱱᱚ ᱵᱷᱚᱵᱚᱱ ᱱᱚᱰᱮ ᱯᱮ ᱦᱮᱡ ᱟᱠᱟᱱ ᱛᱟᱵᱚᱱᱟ᱾ ᱟᱵᱚᱭᱤᱡ ᱢᱚᱱᱛᱨᱤ ᱥᱟᱶ ᱯᱮ ᱧᱟᱯᱟᱢ ᱮᱱᱟ, ᱵᱤᱨ ᱢᱚᱱᱛᱨᱤ ᱥᱟᱶ᱾ ᱮᱱᱠᱷᱟᱱ ᱩᱱᱤ ᱥᱟᱶ ᱧᱟᱯᱟᱢ ᱨᱮ ᱪᱮᱫ ᱪᱮᱫ ᱢᱮᱢᱳᱨᱮᱱᱰᱟᱢ ᱠᱚ ᱛᱟᱦᱮᱸ ᱠᱟᱱ ᱛᱟᱯᱮᱭᱟ, ᱫᱟᱹᱵᱤ ᱪᱮᱫ ᱠᱚ ᱛᱟᱦᱮᱸ ᱠᱟᱱᱟ, ᱚᱱᱟ ᱠᱟᱹᱡ ᱞᱟᱹᱭ ᱠᱷᱟᱱ ᱵᱷᱟᱹᱜᱤ ᱠᱚᱜᱼᱟ᱾ ᱡᱚᱦᱟᱨ ᱜᱮ᱾ ᱛᱮᱦᱮᱧ ᱱᱚᱜᱼᱚᱭ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱮᱰ ᱚᱯᱷᱤᱥ ᱥᱟᱶᱛᱮ ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫ ᱯᱟᱦᱴᱟ ᱠᱷᱚᱱ ᱛᱮᱦᱮᱧ ᱱᱚᱜᱼᱚᱭ ᱚᱨᱚᱱᱱᱚ ᱵᱷᱚᱵᱚᱱ ᱥᱮᱴᱮᱨ ᱦᱩᱭ ᱠᱟᱱᱟ᱾ ᱟᱵᱚ ᱯᱚᱪᱷᱤᱢ ᱵᱟᱝᱞᱟ ᱨᱤᱱᱤᱡ ᱵᱤᱨ ᱯᱨᱚᱛᱤᱢᱚᱱᱛᱨᱤ ᱢᱟᱱᱚᱛᱟᱱᱤ ᱵᱤᱨᱵᱟᱦᱟ ᱦᱟᱸᱥᱫᱟ ᱥᱟᱞᱟᱜ ᱧᱟᱯᱟᱢ ᱦᱩᱭᱱᱟ᱾ ᱟᱫᱚ ᱱᱚᱰᱮ ᱟᱭᱢᱟ ᱜᱟᱱ ᱫᱟᱹᱵᱤ ᱛᱟᱦᱮᱸ ᱠᱟᱱᱟ᱾ ᱯᱳᱭᱞᱳ ᱨᱮᱫᱚ ᱩᱱᱤ ᱡᱷᱟᱲᱜᱨᱟᱢ ᱨᱟᱡᱽ ᱠᱚᱞᱮᱡᱽ ᱵᱟᱨᱭᱟ ᱠᱤᱱ, ᱚᱸᱰᱮ ᱥᱟᱱᱛᱟᱲᱤ ᱢᱤᱰᱤᱭᱟᱢ, ᱥᱟᱱᱛᱟᱲᱤ ᱯᱟᱥ ᱟᱨ ᱚᱱᱟᱨᱥ ᱠᱳᱨᱥ ᱮᱦᱚᱵᱚᱜ ᱢᱟ, ᱱᱚᱣᱟ ᱵᱟᱠᱷᱨᱟ ᱛᱮᱦᱚᱸ ᱫᱟᱹᱵᱤ ᱮᱢ ᱦᱩᱭᱱᱟ᱾ ᱱᱤᱭᱟᱹ ᱢᱟᱲᱟᱝ ᱨᱮ ᱚᱸᱰᱮᱱ ᱠᱤᱱ ᱯᱨᱤᱱᱥᱤᱯᱟᱞ ᱥᱟᱞᱟᱜ ᱧᱟᱯᱟᱢ ᱦᱩᱭ ᱠᱟᱱᱟ, ᱤᱱᱟᱹ ᱠᱟᱛᱷᱟ ᱞᱟᱹᱭ ᱦᱩᱭ ᱠᱟᱱᱟ᱾ ᱟᱨ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ, ᱚᱱᱟ ᱥᱟᱹᱫᱷᱩ ᱨᱟᱢᱪᱟᱸᱫᱽ ᱡᱟᱦᱟᱸ ᱥᱯᱮᱞᱤᱝ, ᱚᱱᱟ ᱨᱮᱠᱴᱤᱯᱷᱤᱠᱮᱥᱚᱱ ᱞᱟᱹᱜᱤᱫ ᱦᱚᱸ ᱚᱸᱰᱮ ᱡᱟᱦᱟᱸ ᱵᱷᱟᱭᱤᱥ ᱪᱟᱱᱥᱮᱞᱚᱨ, ᱢᱟᱱᱮ ᱩᱱᱤ ᱥᱟᱞᱟᱜ ᱧᱟᱯᱟᱢ ᱦᱩᱭ ᱞᱮᱱᱟ᱾ ᱩᱱᱤ ᱦᱚᱸ ᱞᱟᱹᱭ ᱠᱮᱫᱟ ᱡᱮ ᱤᱧ ᱟᱛᱮ ᱱᱚᱣᱟ ᱫᱚ ᱵᱟᱝ ᱦᱩᱭ ᱫᱟᱲᱮᱭᱟᱜᱼᱟ, ᱱᱚᱣᱟ ᱠᱟᱨᱮᱠᱥᱚᱱ ᱥᱮ ᱨᱮᱠᱴᱤᱯᱷᱤᱠᱮᱥᱚᱱ ᱫᱚ ᱱᱚᱣᱟ ᱫᱚ ᱵᱤᱫᱷᱟᱱ ᱥᱚᱵᱷᱟ ᱨᱮᱜᱮ ᱦᱩᱭ ᱫᱟᱲᱮᱭᱟᱜᱼᱟ᱾ ᱟᱫᱚ ᱩᱱᱤᱭᱟᱜ ᱥᱟᱡᱮᱥᱚᱱ ᱞᱮᱠᱟ ᱛᱮᱜᱮ ᱩᱱᱤ ᱞᱟᱹᱭ ᱞᱮᱫᱟ, ᱟᱵᱚ ᱱᱚᱰᱮ ᱡᱟᱦᱟᱸᱭ ᱵᱤᱨ ᱵᱟᱦᱟ ᱢᱤᱱᱤᱥᱴᱟᱨ ᱢᱮᱱᱟᱭ ᱛᱟᱵᱚᱱ ᱫᱚ, ᱢᱮᱰᱟᱢ ᱥᱟᱞᱟᱜ ᱧᱟᱯᱟᱢ ᱯᱮ, ᱱᱚᱣᱟ ᱠᱟᱛᱷᱟ ᱵᱟᱰᱟᱭ ᱦᱚᱪᱚᱭ ᱯᱮ᱾ ᱱᱚᱣᱟ ᱞᱟᱹᱭ ᱦᱩᱭ ᱠᱟᱱᱟ᱾ ᱞᱟᱞᱜᱚᱲ ᱠᱚᱞᱮᱡᱽ ᱨᱮᱱᱟᱜ ᱡᱟᱦᱟᱸ ᱥᱟᱭᱮᱱᱥ ᱨᱮᱱ ᱜᱤᱫᱽᱨᱟᱹᱣᱟᱜ ᱠᱟᱛᱷᱟ, ᱮᱰᱩᱠᱮᱥᱚᱱ ᱥᱟᱵᱡᱮᱠᱴ ᱨᱮᱱᱟᱜ ᱡᱟᱦᱟᱸ ᱠᱟᱛᱷᱟ, ᱦᱳᱥᱴᱮᱞ ᱨᱮᱱᱟᱜ ᱡᱟᱦᱟᱸ ᱮᱴᱠᱮᱴᱚᱬᱮ, ᱱᱚᱣᱟ ᱠᱟᱛᱷᱟ ᱠᱚ ᱞᱟᱹᱭ ᱦᱩᱭ ᱠᱟᱱᱟ᱾ ᱩᱱᱤ ᱚᱱᱟ ᱠᱟᱛᱷᱟᱭ ᱟᱸᱡᱚᱢ ᱟᱠᱟᱫᱟ᱾ ᱥᱟᱶᱛᱮ ᱥᱟᱹᱨᱤ ᱫᱷᱚᱨᱚᱢ ᱵᱤᱞ ᱨᱟᱠᱟᱵᱚᱜ ᱢᱟ ᱵᱤᱫᱷᱟᱱ ᱥᱚᱵᱷᱟ ᱨᱮ, ᱱᱚᱣᱟ ᱠᱟᱛᱷᱟ ᱦᱚᱸ ᱞᱟᱹᱭ ᱠᱟᱱᱟ᱾ ᱟᱨ ᱯᱷᱮᱠ ST certificate ᱡᱟᱦᱟᱸ ᱱᱚᱜᱼᱚᱭ ᱫᱚᱢᱮ ᱵᱚᱱ ᱧᱮᱞᱮᱫ ᱫᱚ, ᱱᱚᱣᱟ ᱠᱚ ᱵᱟᱠᱷᱨᱟ ᱛᱮᱦᱚᱸ ᱜᱟᱞᱢᱟᱨᱟᱣ ᱦᱩᱭ ᱠᱟᱱᱟ᱾ ᱱᱚᱣᱟ ᱡᱚᱛᱷᱟᱛ ᱡᱟᱭᱜᱟ ᱨᱮ ᱚᱱᱟ ᱠᱚ ᱥᱮᱴᱮᱨᱟ ᱢᱮᱱᱛᱮ ᱱᱚᱣᱟ ᱠᱟᱛᱷᱟᱭ ᱢᱮᱱ ᱠᱟᱫᱟ᱾ ᱟᱨ ᱥᱟᱱᱟᱢ ᱚᱠᱛᱚ ᱜᱮ ᱟᱵᱚ ᱥᱟᱞᱟᱜ ᱜᱚᱲᱚ ᱥᱚᱯᱚᱦᱚᱫ ᱨᱮ ᱛᱟᱦᱮᱱᱟ, ᱟᱵᱚᱱᱟᱜ ᱥᱟᱱᱟᱢ ᱞᱮᱠᱟᱱ ᱞᱟᱹᱜᱤᱫ ᱛᱟᱵᱚᱱ ᱠᱟᱛᱷᱟ ᱞᱟᱹᱭᱟ ᱢᱮᱱᱛᱮ ᱱᱚᱣᱟ ᱦᱚᱸᱭ ᱞᱟᱹᱭ ᱠᱟᱫᱟ᱾ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱜᱟᱹᱠᱷᱩᱲᱤᱭᱟᱹ ᱠᱚ, ᱯᱚᱥᱪᱤᱢ ᱵᱚᱝᱜᱚ ᱥᱚᱨᱠᱟᱨ ᱨᱮᱱ ᱵᱤᱨᱳᱫᱷᱤ ᱫᱚᱯᱛᱚᱨ ᱨᱮᱱ ᱯᱨᱚᱛᱤᱢᱚᱱᱛᱨᱤ ᱵᱤᱨᱵᱟᱦᱟ ᱦᱟᱸᱥᱫᱟ ᱥᱟᱶᱛᱮ ᱧᱟᱯᱟᱢ ᱠᱟᱛᱮᱫ ᱟᱠᱚᱣᱟᱜ ᱨᱮᱸᱜᱮᱡ ᱨᱟᱵᱟᱝ ᱟᱱᱟᱴ ᱟᱸᱡᱷᱟᱴ ᱠᱚ ᱞᱟᱹᱭ ᱠᱮᱜᱼᱟ᱾ ᱚᱱᱟ ᱥᱟᱶᱛᱮ ᱠᱚ ᱞᱟᱹᱭ ᱠᱮᱜᱼᱟ ᱠᱚ, ᱥᱟᱱᱛᱟᱲᱤ ᱚᱞᱚᱜ ᱯᱟᱲᱦᱟᱣ ᱤᱫᱤ ᱠᱟᱛᱮᱫ ᱵᱤᱥᱮᱥᱚᱜᱽᱜᱚ ᱠᱚᱢᱤᱴᱤ ᱵᱮᱱᱟᱣ ᱦᱩᱭᱩᱜᱼᱟ᱾ ᱥᱟᱱᱛᱟᱲᱤ ᱥᱤᱞᱮᱵᱟᱥ, ᱯᱚᱛᱨᱚ ᱯᱚᱛᱨᱤᱠᱟ ᱤᱫᱤ ᱠᱟᱛᱮᱫ ᱠᱚᱢᱤᱴᱤ ᱵᱮᱱᱟᱣ ᱦᱩᱭᱩᱜᱼᱟ᱾ ᱚᱱᱟ ᱵᱟᱝᱠᱷᱟᱱ ᱫᱚ ᱥᱟᱱᱛᱟᱲᱤ ᱛᱮ ᱚᱞᱚᱜ ᱯᱟᱲᱦᱟᱣ ᱴᱷᱤᱠ ᱴᱷᱟᱠ ᱵᱟᱝ ᱦᱩᱭ ᱫᱟᱲᱮᱭᱟᱜᱼᱟ᱾ ᱥᱟᱱᱛᱟᱲ ᱠᱚᱣᱟᱜ ᱥᱟᱹᱨᱤ ᱫᱷᱚᱨᱚᱢ ᱤᱫᱤ ᱠᱟᱛᱮᱫ ᱵᱤᱫᱷᱟᱱ ᱥᱚᱵᱷᱟ ᱨᱮ ᱵᱤᱞ ᱨᱟᱠᱟᱵ ᱦᱩᱭᱩᱜᱼᱟ᱾ ᱟᱨᱦᱚᱸ ᱠᱚ ᱜᱟᱞᱢᱟᱨᱟᱣ ᱠᱮᱜᱼᱟ ᱡᱷᱟᱲᱜᱨᱟᱢ ᱨᱮ ᱚᱠᱟ ᱢᱮᱰᱤᱠᱮᱞ ᱠᱚᱞᱮᱡᱽ ᱯᱚᱥᱪᱤᱢ ᱵᱚᱝᱜᱚ ᱥᱚᱨᱠᱟᱨᱮ ᱠᱚᱨᱟᱣ ᱞᱟᱹᱜᱤᱫᱚᱜ ᱠᱟᱱ ᱫᱚ, ᱚᱱᱟ ᱨᱮᱱᱟᱜ ᱧᱩᱛᱩᱢ ᱫᱚ ᱦᱩᱭ ᱦᱚᱪᱚᱣᱟᱱ ᱯᱚᱱᱰᱤᱛ ᱨᱚᱜᱷᱩᱱᱟᱛᱷ ᱢᱩᱨᱢᱩ ᱢᱮᱰᱤᱠᱮᱞ ᱠᱚᱞᱮᱡᱽ᱾ ᱚᱱᱟ ᱥᱟᱶᱛᱮ ᱟᱨᱦᱚᱸ ᱠᱚ ᱨᱚᱲ ᱛᱟᱨᱟ ᱠᱮᱫᱟ ᱠᱚ, ᱯᱚᱥᱪᱤᱢ ᱵᱚᱝᱜᱚ ᱥᱟᱶᱛᱟᱞᱤ ᱮᱠᱟᱰᱮᱢᱤ ᱨᱮᱱᱟᱜ ᱠᱟᱹᱢᱤ ᱵᱟᱝ ᱦᱩᱭᱩᱜ ᱠᱟᱱᱟ, ᱚᱱᱟ ᱠᱟᱹᱢᱤ ᱠᱚ ᱡᱟᱛᱮ ᱟᱨᱦᱚᱸ ᱟᱹᱰᱤ ᱩᱥᱟᱹᱨᱟ ᱞᱚᱜᱚᱱ ᱜᱮ ᱞᱮᱛᱟᱲᱚᱜ ᱢᱟ, ᱚᱱᱟ ᱞᱟᱹᱜᱤᱫ ᱦᱚᱸ ᱢᱚᱱᱛᱨᱤ ᱠᱚ ᱫᱤᱥᱟᱹ ᱟᱫᱮᱭᱟ᱾ ᱯᱚᱥᱪᱤᱢ ᱵᱚᱝᱜᱚ ᱨᱮ ᱯᱚᱥᱪᱤᱢ ᱵᱚᱝᱜᱚ ᱥᱚᱨᱠᱟᱨ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱡᱟᱱᱟᱢ ᱢᱟᱦᱟ ᱨᱮᱱᱟᱜ ᱪᱷᱩᱴᱤ ᱫᱚ 5 ᱢᱮ ᱜᱮ ᱮᱠᱟᱞᱮ ᱮᱢ ᱢᱟ, ᱚᱱᱟ ᱞᱟᱹᱜᱤᱫ ᱦᱚᱸᱠᱚ ᱥᱩᱯᱟᱨᱤᱥ ᱠᱮᱜᱼᱟ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱳᱞᱠᱟᱛᱟ ᱢᱩᱬᱩᱫ ᱚᱯᱷᱤᱥ ᱨᱮᱱ ᱢᱟᱬᱛᱮ ᱥᱩᱛᱨᱮᱛ ᱰᱚᱠᱴᱚᱨ ᱥᱩᱵᱳᱫᱷ ᱦᱟᱸᱥᱫᱟ ᱢᱚᱱᱛᱨᱤ ᱴᱷᱮᱱ ᱠᱷᱚᱱ ᱩᱰᱩᱝ ᱠᱟᱛᱮᱫ ᱠᱷᱚᱵᱚᱨᱤᱭᱟᱹ ᱠᱚᱣᱟᱜ ᱧᱟᱯᱟᱢ ᱨᱮ ᱪᱮᱫ ᱠᱚᱭ ᱞᱟᱹᱭ ᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱜᱚᱢᱠᱮ, ᱡᱚᱦᱟᱨ ᱜᱮ᱾ ᱦᱮᱸ᱾ ᱛᱮᱦᱮᱧ ᱚᱨᱚᱱᱱᱚ ᱵᱷᱚᱵᱚᱱ ᱨᱮ ᱦᱮᱡ ᱠᱟᱛᱮ ᱡᱟᱦᱟᱸ ᱢᱚᱱᱛᱨᱤ ᱥᱟᱶ ᱯᱮ ᱧᱟᱯᱟᱢ ᱮᱱ ᱛᱟᱵᱚᱱ ᱫᱚ, ᱚᱸᱰᱮ ᱡᱟᱦᱟᱸ ᱪᱮᱫ ᱪᱮᱫ ᱰᱤᱢᱟᱱᱰ ᱠᱚ ᱟᱛᱮ ᱯᱮ ᱦᱮᱡ ᱞᱮᱱ ᱛᱟᱵᱚᱱᱟ, ᱮᱱᱠᱷᱟᱱ ᱛᱤᱱᱟᱹᱜ ᱫᱷᱟᱹᱵᱤᱡ ᱪᱮᱫ ᱠᱚ ᱠᱟᱹᱢᱤ ᱦᱩᱭ ᱟᱠᱟᱱᱟ, ᱱᱚᱣᱟ ᱡᱩᱫᱤ ᱠᱷᱟᱴᱚ ᱛᱮᱢ ᱞᱟᱹᱭ ᱞᱮᱠᱷᱟᱱ ᱱᱟᱯᱟᱭᱚᱜᱼᱟ᱾ ᱟᱫᱚ ᱱᱚᱰᱮ ᱫᱚ ᱛᱮᱦᱮᱧ ᱫᱚ ᱟᱡ ᱥᱟᱶ ᱫᱚ ᱡᱟᱥᱴ ᱧᱟᱯᱟᱢ ᱞᱟᱹᱜᱤᱫ ᱜᱮ ᱦᱮᱡ ᱦᱩᱭ ᱞᱮᱱᱟ᱾ ᱟᱫᱚ ᱟᱭᱢᱟ ᱜᱚᱴᱟᱝ ᱰᱤᱢᱟᱱᱰ ᱟᱛᱮ ᱫᱚ ᱵᱟᱝ ᱦᱮᱡ ᱦᱩᱭ ᱟᱠᱟᱱᱟ᱾ ᱟᱫᱚ ᱮᱱᱛᱮ ᱨᱮᱦᱚᱸ ᱡᱮᱦᱮᱛᱩ ᱢᱚᱱᱛᱨᱤ ᱥᱟᱶ ᱧᱟᱯᱟᱢ ᱦᱩᱭᱮᱱᱟ, ᱚᱱᱟ ᱦᱚᱛᱮᱡ ᱛᱮᱜᱮ ᱟᱵᱚᱣᱟᱜ ᱨᱮᱸᱜᱮᱡ ᱨᱟᱵᱟᱝ ᱫᱚ ᱚᱸᱰᱮ ᱠᱟᱹᱡ ᱞᱟᱹᱭ ᱫᱚ ᱦᱩᱭᱮᱱ ᱜᱮᱭᱟ᱾ ᱚᱸᱰᱮ ᱢᱚᱱᱛᱨᱤ ᱴᱷᱮᱱ ᱱᱤᱭᱟᱹ ᱠᱟᱛᱷᱟ ᱠᱚ ᱞᱟᱹᱭ ᱦᱩᱭ ᱠᱟᱱᱟ᱾ ᱯᱳᱭᱞᱳ ᱥᱟᱨᱦᱟᱣ ᱪᱟᱞ ᱦᱩᱭᱱᱟ ᱡᱮ ᱢᱩᱠᱠᱷᱚᱢᱚᱱᱛᱨᱤ ᱥᱟᱶ ᱢᱟᱱᱮ ᱴᱨᱟᱭᱵᱮᱞ ᱮᱰᱵᱷᱟᱭᱡᱟᱨᱤ ᱠᱟᱣᱩᱱᱥᱤᱞ ᱨᱮ ᱯᱷᱮᱠ ᱥᱟᱨᱴᱤᱯᱷᱤᱠᱮᱴ ᱱᱤᱭᱮ ᱡᱮ ᱠᱟᱹᱡ ᱮ ᱜᱟᱞᱢᱟᱨᱟᱣ ᱟᱠᱟᱫ ᱛᱟᱵᱚᱱᱟ, ᱥᱟᱶᱛᱮ ᱟᱨᱦᱚᱸ ᱮᱴᱟᱜ ᱮᱴᱟᱜ ᱵᱤᱥᱚᱭ ᱠᱚ ᱜᱟᱞᱢᱟᱨᱟᱣ ᱟᱠᱟᱫᱟ, ᱚᱱᱟ ᱞᱟᱹᱜᱤᱫ ᱢᱚᱱᱛᱨᱤ ᱯᱳᱭᱞᱳ ᱥᱟᱨᱦᱟᱣ ᱦᱩᱭᱱᱟ᱾ ᱤᱱᱟᱹ ᱛᱟᱭᱚᱢ ᱜᱮ ᱩᱱᱤ ᱢᱚᱱᱛᱨᱤ ᱱᱚᱣᱟ ᱠᱟᱛᱷᱟ ᱞᱟᱹᱭ ᱦᱩᱭᱩᱜ ᱠᱟᱱᱟ ᱡᱮ ᱟᱵᱚ ᱱᱚᱣᱟ ᱯᱚᱥᱪᱤᱢ ᱵᱟᱝᱞᱟ ᱨᱮ ᱥᱟᱱᱛᱟᱲ ᱠᱚᱣᱟᱜ ᱚᱞᱚᱜ ᱯᱟᱲᱦᱟᱣ ᱤᱫᱤ ᱠᱟᱛᱮ ᱡᱮᱢᱚᱱ ᱵᱤᱥᱮᱥᱚᱜᱽᱜᱚ ᱠᱚᱢᱤᱴᱤ ᱛᱮᱭᱟᱨᱚᱜ ᱢᱟ ᱯᱩᱛᱷᱤ ᱪᱷᱟᱯᱟ ᱵᱟᱠᱷᱨᱟ ᱛᱮ, ᱟᱨ ᱥᱟᱵᱡᱮᱠᱴ ᱣᱟᱭᱤᱡᱽ ᱴᱤᱪᱟᱨ ᱠᱚ ᱮᱯᱚᱭᱮᱱᱴᱢᱮᱱᱴ ᱨᱮᱱᱟᱜ ᱠᱟᱛᱷᱟ ᱠᱤᱪᱷᱩ ᱫᱚ ᱞᱟᱹᱭ ᱦᱩᱭ ᱠᱟᱱᱟ᱾ ᱚᱱᱟ ᱠᱷᱚᱱ ᱵᱮᱥᱤ ᱫᱚ ᱞᱟᱹᱭ ᱦᱩᱭ ᱠᱟᱱᱟ ᱟᱵᱚᱣᱟᱜ ᱥᱟᱹᱨᱤ ᱫᱷᱚᱨᱚᱢ ᱤᱫᱤ ᱠᱟᱛᱮ ᱡᱟᱛᱮ ᱠᱳᱰ ᱵᱚᱱ ᱧᱟᱢ ᱢᱟ, ᱚᱱᱟ ᱞᱟᱹᱜᱤᱫ ᱛᱮ ᱵᱤᱫᱷᱟᱱ ᱥᱚᱵᱷᱟ ᱨᱮ ᱵᱤᱞ ᱡᱟᱛᱮ ᱱᱩᱭ ᱥᱚᱨᱠᱟᱨᱮ ᱟᱹᱜᱩᱭ ᱢᱟ ᱮᱵᱚᱝ ᱚᱱᱟ ᱡᱟᱛᱮ ᱟᱡ ᱢᱩᱠᱠᱷᱚᱢᱚᱱᱛᱨᱤ ᱞᱟᱹᱭᱟᱭ ᱢᱟᱭ, ᱚᱱᱟ ᱠᱟᱛᱷᱟ ᱦᱚᱸ ᱞᱟᱹᱭ ᱦᱩᱭ ᱠᱟᱱᱟ᱾ ᱥᱟᱶᱛᱮ ᱱᱤᱭᱟᱹ ᱠᱟᱛᱷᱟ ᱦᱚᱸ ᱞᱟᱹᱭ ᱦᱩᱭ ᱠᱟᱱᱟ ᱡᱮ ᱡᱷᱟᱲᱜᱨᱟᱢ ᱨᱮ ᱡᱟᱦᱟᱸ ᱢᱮᱰᱤᱠᱮᱞ ᱠᱚᱞᱮᱡᱽ ᱱᱟᱠᱷᱟᱡ ᱥᱚᱨᱠᱟᱨᱮ ᱛᱮᱭᱟᱨ ᱞᱟᱹᱜᱤᱫᱚᱜ ᱠᱟᱱᱟ, ᱡᱷᱟᱲᱜᱨᱟᱢ ᱢᱮᱰᱤᱠᱮᱞ ᱠᱚᱞᱮᱡᱽ ᱨᱮᱱᱟᱜ ᱧᱩᱛᱩᱢ ᱫᱚ ᱟᱵᱚ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱪᱷᱟᱹᱴᱭᱟᱹᱨᱚᱜ ᱢᱟ, ᱱᱚᱜᱼᱚ ᱱᱚᱣᱟ ᱦᱚᱸ ᱢᱤᱫᱴᱟᱝ ᱱᱮᱦᱚᱨ ᱫᱚᱦᱚ ᱦᱩᱭ ᱠᱟᱱᱟ᱾ ᱤᱱᱟᱹ ᱥᱟᱶᱛᱮ ᱱᱚᱜᱼᱚ ᱱᱚᱣᱟ ᱠᱟᱛᱷᱟ ᱠᱚᱦᱚᱸ ᱞᱟᱹᱭ ᱦᱩᱭ ᱠᱟᱱᱟ ᱡᱮ ᱥᱟᱱᱛᱟᱲᱤ ᱮᱠᱟᱰᱮᱢᱤ ᱨᱮᱱᱟᱜ ᱠᱟᱹᱢᱤ ᱠᱚ ᱴᱷᱤᱠ ᱴᱷᱟᱠ ᱦᱩᱭᱩᱜ ᱢᱟ᱾ ᱟᱫᱚ ᱚᱱᱟᱨᱮ ᱩᱱᱤ ᱞᱟᱹᱭ ᱠᱮᱫᱟ ᱡᱮ ᱱᱟᱣᱟ ᱠᱟᱨᱛᱮ ᱠᱚᱢᱤᱴᱤ ᱛᱮᱭᱟᱨᱚᱜᱼᱟ, ᱱᱚᱣᱟ ᱠᱟᱛᱷᱟ ᱦᱚᱸ ᱢᱚᱱᱛᱨᱤ ᱫᱚᱭ ᱢᱮᱱ ᱠᱮᱫᱟ ᱮᱵᱚᱝ ᱠᱟᱹᱢᱤ ᱫᱚ ᱦᱩᱭᱩᱜᱼᱟ᱾ ᱟᱨ ᱱᱚᱣᱟ ᱠᱟᱛᱷᱟ ᱢᱚᱱᱛᱨᱤ ᱞᱟᱹᱭ ᱠᱮᱫᱟᱭ ᱡᱮ ᱡᱟᱦᱟᱸ ᱡᱟᱦᱟᱸ ᱜᱮ ᱟᱯᱮᱭᱟᱜ ᱨᱮᱸᱜᱮᱡ ᱨᱟᱵᱟᱝ, ᱤᱧᱟᱹᱜ ᱫᱩᱣᱟᱹᱨ ᱫᱚ ᱥᱟᱨᱟᱫᱤᱱ ᱜᱮ ᱡᱷᱤᱡ ᱫᱚ ᱛᱟᱦᱮᱱ ᱜᱮᱭᱟ, ᱟᱯᱮ ᱥᱟᱱᱛᱟᱲ ᱥᱚᱢᱟᱡᱽ ᱠᱷᱚᱱ ᱡᱟᱦᱟᱸᱭ ᱜᱮᱯᱮ ᱦᱤᱡᱩᱜ ᱛᱟᱵᱚᱱᱟ, ᱤᱧ ᱱᱚᱣᱟ ᱠᱚ ᱡᱚᱛᱚᱴᱟ ᱥᱚᱢᱵᱷᱚᱵ ᱤᱧ ᱪᱮᱥᱴᱟᱭᱟ, ᱫᱟᱲᱮᱭᱟᱜ ᱟᱹᱧ᱾ ᱡᱷᱚᱛᱚ ᱨᱮᱸᱜᱮᱡ ᱨᱟᱵᱟᱝ ᱫᱚ ᱦᱚᱭᱛᱳ ᱵᱟᱹᱧ ᱥᱟᱦᱟ ᱫᱟᱲᱮᱭᱟᱜ ᱨᱮᱦᱚᱸ, ᱤᱧᱟᱹᱜ ᱠᱩᱨᱩᱢᱩᱴᱩ ᱛᱟᱦᱮᱱᱟ, ᱟᱯᱮᱭᱟᱜ ᱥᱚᱦᱚᱡᱳᱜᱤᱛᱟ ᱦᱚᱸ ᱤᱧ ᱫᱩᱧ ᱠᱷᱚᱡᱽ ᱠᱟᱱᱟ᱾ ᱦᱤᱸᱜᱼᱤ ᱱᱤᱭᱟᱹ ᱢᱚᱱᱛᱨᱤ ᱠᱚ ᱞᱟᱹᱭ ᱠᱮᱫᱟ᱾ ᱟᱫᱚ ᱚᱱᱟᱛᱮ ᱛᱮᱦᱮᱧ ᱫᱚ ᱵᱮᱥᱤ ᱜᱷᱟᱹᱲᱤ ᱨᱮᱱᱟᱜ ᱜᱟᱞᱢᱟᱨᱟᱣ ᱫᱚ ᱵᱟᱝ ᱛᱟᱦᱮᱸ ᱠᱟᱱ ᱛᱟᱵᱚᱱᱟ᱾ ᱱᱟᱥᱮᱱᱟᱜ ᱜᱟᱞᱢᱟᱨᱟᱣ ᱠᱟᱛᱮ ᱱᱤᱭᱟᱹ ᱠᱟᱛᱷᱟ ᱠᱚ ᱞᱟᱹᱭ ᱵᱟᱲᱟ ᱠᱟᱛᱮ ᱩᱱᱤ ᱦᱚᱸ ᱱᱟᱥᱮᱱᱟᱜ ᱟᱨ ᱡᱚᱦᱟᱨ ᱛᱮ, ᱫᱚᱲᱦᱟ ᱛᱮ ᱡᱚᱦᱟᱨ ᱵᱟᱲᱟ ᱠᱟᱛᱮ ᱟᱫᱚ ᱩᱰᱩᱠ ᱦᱮᱡ ᱦᱩᱭᱱᱟ᱾ ᱢᱟᱱᱮ ᱜᱟᱞᱢᱟᱨᱟᱣ ᱫᱚ ᱠᱷᱩᱵ ᱵᱷᱟᱜᱮ ᱦᱩᱭ ᱠᱟᱱᱟ᱾ ᱟᱞᱮ ᱫᱚᱞᱮ ᱢᱚᱱᱮᱜ ᱠᱟᱱᱟ ᱡᱮ ᱛᱟᱭᱚᱢ ᱫᱟᱨᱟᱢ ᱨᱮ ᱱᱩᱭ ᱢᱚᱱᱛᱨᱤ ᱟᱛᱮ ᱫᱚ ᱟᱵᱚ ᱟᱨᱦᱚᱸ ᱵᱟᱹᱲᱛᱤ ᱧᱚᱜ ᱵᱚᱱ ᱠᱟᱹᱢᱤ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱢᱚᱱᱛᱨᱤ ᱵᱤᱨᱵᱟᱦᱟ ᱦᱟᱸᱥᱫᱟ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱜᱟᱹᱠᱷᱩᱲᱤᱭᱟᱹ ᱠᱚ ᱢᱮᱛᱟᱫ ᱠᱚᱣᱟ, ᱛᱮᱦᱮᱧ ᱡᱟᱦᱟᱸ ᱵᱚᱱ ᱜᱟᱞᱢᱟᱨᱟᱣ ᱠᱟᱱ ᱫᱚ, ᱟᱵᱚᱣᱟᱜ ᱨᱮᱸᱜᱮᱡ ᱨᱟᱵᱟᱝ, ᱟᱵᱚᱣᱟᱜ ᱟᱸᱡᱷᱟᱴ ᱟᱱᱟᱴ, ᱚᱱᱟ ᱠᱚᱵᱚᱱ ᱜᱟᱞᱢᱟᱨᱟᱣ ᱠᱟᱛᱮ ᱫᱤᱥ ᱫᱚᱦᱚ ᱨᱮᱱᱟᱜ ᱤᱧ ᱠᱩᱨᱩᱢᱩᱴᱩᱭᱟ᱾ ᱚᱱᱟ ᱥᱟᱶᱛᱮ ᱟᱨ ᱢᱤᱫᱴᱟᱝ ᱟᱨᱫᱟᱥ ᱮ ᱫᱚᱦᱚ ᱠᱟᱫᱟ, ᱚᱱᱟ ᱠᱚᱫᱚ ᱚᱞ ᱟᱠᱟᱨ ᱛᱮ ᱩᱱᱤ ᱴᱷᱮᱱ ᱥᱮᱴᱮᱨ ᱞᱟᱹᱜᱤᱫ᱾ ᱩᱱᱤ ᱞᱟᱹᱭ ᱠᱟᱫᱟ ᱩᱱᱤᱭᱟᱜ ᱠᱟᱹᱢᱤ ᱨᱮᱱᱟᱜ ᱤᱪᱪᱷᱟᱹ ᱦᱮᱱᱟᱜ ᱛᱟᱭᱟ᱾ ᱱᱟᱣᱟ ᱱᱟᱣᱟ ᱜᱮ ᱪᱮᱭᱟᱨ ᱨᱮᱭ ᱫᱩᱲᱩᱵ ᱟᱠᱟᱱᱟ, ᱴᱷᱤᱠ ᱴᱷᱟᱠ ᱩᱱᱤ ᱴᱷᱮᱱ ᱛᱚᱛᱛᱷᱚ ᱵᱟᱹᱱᱩᱜᱼᱟ, ᱵᱟᱰᱟᱭ ᱵᱟᱹᱱᱩᱜᱼᱟ, ᱚᱱᱟ ᱠᱚ ᱩᱱᱤ ᱥᱟᱯᱞᱟᱭ ᱦᱩᱭᱩᱜᱼᱟ, ᱪᱮᱫ ᱠᱚ ᱞᱟᱹᱭ ᱦᱩᱭᱩᱜᱼᱟ, ᱪᱮᱫ ᱠᱚ ᱠᱟᱹᱢᱤ ᱦᱩᱭᱩᱜᱼᱟ᱾ ᱩᱱᱤ ᱞᱟᱹᱭ ᱠᱟᱫᱟᱭ ᱟᱭᱟᱜ ᱦᱚᱸ ᱟᱹᱫᱤᱵᱟᱹᱥᱤ ᱥᱟᱱᱛᱟᱲ ᱥᱟᱶᱛᱟ ᱡᱟᱹᱛᱤ ᱫᱷᱚᱨᱚᱢ ᱞᱟᱹᱜᱤᱫ, ᱥᱟᱱᱛᱟᱲ ᱠᱚᱣᱟᱜ ᱚᱞᱚᱜ ᱯᱟᱲᱦᱟᱣ ᱤᱫᱤ ᱠᱟᱛᱮᱫ, ᱥᱟᱱᱛᱟᱲ ᱠᱚᱣᱟᱜ ᱟᱱᱟᱴ ᱟᱸᱡᱷᱟᱴ ᱤᱫᱤ ᱠᱟᱛᱮᱫ ᱟᱭᱟᱜ ᱦᱚᱸ ᱢᱚᱱᱮ ᱚᱨ ᱛᱟᱭᱟ, ᱡᱤᱣᱤ ᱨᱟᱜᱽ ᱛᱟᱭᱟ᱾ ᱚᱱᱟ ᱡᱟᱛᱮ ᱠᱟᱹᱢᱤ ᱫᱟᱲᱮᱭᱟᱜ ᱢᱟ, ᱚᱱᱟ ᱞᱟᱹᱜᱤᱫ ᱥᱟᱱᱟᱢ ᱠᱚᱣᱟᱜ ᱜᱚᱲᱚ ᱥᱚᱯᱚᱦᱚᱫ ᱦᱚᱸᱭ ᱠᱷᱚᱭ ᱠᱟᱫᱟ᱾ ᱟᱡ ᱮ ᱠᱩᱨᱩᱢᱩᱴᱩᱭᱟ, ᱟᱡ ᱫᱤᱭᱮ ᱡᱟᱦᱟᱸ ᱛᱤᱱᱟᱹᱜ ᱜᱟᱱ ᱜᱟᱞᱢᱟᱨᱟᱜᱼᱟ, ᱩᱱᱟᱹᱜ ᱜᱟᱱᱮ ᱜᱟᱞᱢᱟᱨᱟᱣᱟ, ᱩᱱᱟᱹᱜ ᱜᱟᱱᱮ ᱠᱟᱹᱢᱤ ᱨᱮᱱᱟᱜ ᱮ ᱪᱮᱥᱴᱟᱭᱟᱭ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱳᱞᱠᱟᱛᱟ ᱨᱮᱱ ᱯᱟᱹᱨᱥᱤ ᱥᱩᱛᱨᱮᱛ ᱢᱚᱱᱫᱚᱱ ᱢᱳᱦᱚᱱ ᱵᱟᱥᱠᱮ ᱜᱚᱢᱠᱮ ᱜᱟᱞᱢᱟᱨᱟᱣ ᱠᱷᱚᱱ ᱩᱰᱩᱝ ᱠᱟᱛᱮ ᱵᱤᱫᱟᱹᱭ ᱵᱟᱰᱟᱭ ᱦᱚᱪᱚ ᱠᱟᱛᱮ ᱠᱷᱚᱵᱚᱨᱤᱭᱟᱹ ᱠᱚᱣᱟᱜ ᱧᱟᱯᱟᱢ ᱨᱮ ᱢᱤᱫ ᱵᱟᱨ ᱠᱟᱛᱷᱟᱭ ᱨᱚᱲ ᱟᱠᱟᱫ ᱟᱭ᱾ ᱚᱱᱟ ᱠᱚᱜᱮ ᱵᱚᱱ ᱟᱸᱡᱚᱢ ᱜᱚᱫ ᱞᱮᱜᱮ᱾ ᱫᱮᱞᱟ, ᱪᱮᱫ ᱠᱚᱭ ᱞᱟᱹᱭ ᱠᱟᱫᱟ, ᱪᱮᱫ ᱠᱚᱭ ᱵᱟᱰᱟᱭ ᱦᱚᱪᱚ ᱟᱠᱟᱫ ᱵᱚᱱᱟ᱾ ᱠᱳᱞᱠᱟᱛᱟ ᱨᱮᱱᱟᱜ ᱚᱨᱚᱱᱱᱚ ᱵᱷᱚᱵᱚᱱ ᱥᱟᱢᱟᱝ ᱠᱷᱚᱱ ᱥᱟᱹᱜᱩᱱ ᱠᱷᱚᱵᱚᱨᱤᱭᱟᱹ ᱢᱚᱱᱰᱚᱞ ᱥᱚᱨᱮᱱ᱾ ᱢᱟ ᱡᱚᱦᱟᱨ ᱜᱮ᱾ ᱱᱚᱣᱟ ᱚᱨᱚᱱᱱᱚ ᱵᱷᱚᱵᱚᱱ ᱨᱮ ᱦᱮᱡ ᱠᱟᱛᱮ ᱡᱟᱦᱟᱸ ᱢᱚᱱᱛᱨᱤ ᱥᱟᱶ ᱧᱟᱯᱟᱢ ᱦᱩᱭᱮᱱ ᱫᱚ, ᱚᱱᱟᱜᱮ ᱠᱷᱟᱴᱚ ᱢᱟᱪᱷᱟᱛᱮ ᱜᱚᱢᱠᱮ ᱟᱢᱟᱜ ᱢᱚᱪᱟᱛᱮ ᱢᱟ ᱞᱟᱹᱭ ᱢᱮ᱾ ᱟᱫᱚ ᱛᱮᱦᱮᱧ ᱵᱤᱨ ᱢᱚᱱᱛᱨᱤ ᱥᱟᱶ ᱧᱟᱯᱟᱢ ᱦᱩᱭᱱᱟ, ᱵᱤᱨᱵᱟᱦᱟ ᱦᱟᱸᱥᱫᱟ ᱥᱟᱶ᱾ ᱟᱫᱚ ᱯᱚᱪᱷᱤᱢ ᱵᱟᱝᱞᱟ ᱯᱚᱱᱚᱛ ᱥᱮᱢᱞᱮᱫ ᱮᱵᱚᱝ ᱢᱮᱫᱤᱱᱯᱩᱨ ᱡᱮᱞᱟ ᱠᱚᱢᱤᱴᱤ ᱨᱮᱱ ᱵᱟᱹᱲᱛᱤ ᱠᱚ ᱛᱟᱦᱮᱸ ᱠᱟᱱᱟ᱾ ᱟᱫᱚ ᱡᱟᱦᱟᱸ ᱢᱚᱱᱛᱨᱤ ᱥᱟᱶ ᱜᱟᱞᱢᱟᱨᱟᱣ ᱦᱩᱭᱱᱟ, ᱟᱭᱢᱟ ᱠᱟᱛᱷᱟ ᱠᱚ ᱞᱟᱹᱭ ᱦᱩᱭᱱᱟ᱾ ᱟᱫᱚ ᱟᱸᱡᱚᱢ ᱠᱮᱜᱼᱟᱭ, ᱟᱹᱰᱤ ᱵᱷᱟᱜᱮ ᱠᱚᱡ ᱜᱮ ᱟᱸᱡᱚᱢ ᱟᱠᱟᱜᱼᱟᱭ, ᱟᱨ ᱢᱮᱫ ᱞᱩᱛᱩᱨ ᱠᱟᱛᱮᱫ ᱮ ᱟᱸᱡᱚᱢ ᱟᱠᱟᱜᱼᱟ᱾ ᱟᱨ ᱚᱱᱟᱨᱮ ᱟᱫᱚ ᱩᱱᱤ ᱞᱟᱹᱭ ᱠᱮᱜᱼᱟᱭ ᱡᱮ ᱟᱹᱰᱤ ᱩᱥᱛᱟᱹᱭ ᱡᱤᱱᱤᱥ ᱦᱮᱱᱟᱜᱼᱟ, ᱡᱷᱚᱛᱚ ᱫᱚ ᱤᱧᱟᱹᱜ ᱱᱟᱜ ᱠᱷᱟᱱ ᱱᱤᱭᱟᱹ ᱢᱩᱦᱩᱨᱛ ᱨᱮᱫᱚ ᱢᱚᱱᱮ ᱵᱟᱹᱧ ᱫᱚᱦᱚ ᱫᱟᱲᱮᱭᱟᱜᱼᱟ, ᱢᱤᱫᱴᱟᱝ ᱞᱤᱠᱷᱤᱛᱚ ᱵᱷᱟᱵᱽ ᱮᱢ ᱦᱩᱭᱩᱜᱼᱟ, ᱚᱱᱟ ᱦᱚᱸᱭ ᱠᱷᱚᱡᱽ ᱟᱠᱟᱜᱼᱟ᱾ ᱟᱨ ᱩᱱᱤ ᱢᱤᱫᱴᱟᱝ ᱠᱟᱛᱷᱟᱭ ᱞᱟᱹᱭ ᱟᱠᱟᱫᱼᱟ ᱡᱮ ᱤᱧ ᱠᱟᱹᱢᱤ ᱨᱮᱱᱟᱜ ᱤᱪᱪᱷᱟᱹ ᱢᱮᱱᱟᱜ ᱛᱤᱧᱟᱹ, ᱟᱯᱮ ᱜᱚᱲᱚ ᱥᱚᱯᱚᱦᱚᱫ ᱤᱧ ᱮᱢᱟ ᱯᱮᱭᱟ, ᱟᱯᱮ ᱤᱧ ᱦᱚᱸ ᱜᱚᱲᱚᱣᱟᱹᱧ ᱯᱮ, ᱤᱧ ᱡᱟᱦᱟᱸ ᱡᱟᱦᱟᱸᱧ ᱠᱷᱚᱡᱟ ᱰᱚᱠᱩᱢᱮᱱᱴ ᱠᱚ, ᱮᱭ ᱢᱩᱦᱩᱨᱛ ᱨᱮᱫᱚ ᱤᱧ ᱴᱷᱮᱱ ᱱᱟᱣᱟᱧ ᱦᱮᱡ ᱟᱠᱟᱱᱟ, ᱵᱟᱹᱱᱩᱜᱼᱟ, ᱚᱱᱟ ᱠᱚᱫᱚ ᱤᱧ ᱦᱚᱸ ᱤᱢᱟᱹᱧ ᱛᱟᱵᱚᱱ ᱯᱮ, ᱤᱧ ᱠᱩᱨᱩᱢᱩᱴᱩᱭᱟᱹᱧ ᱟᱵᱚᱣᱟᱜ ᱡᱟᱹᱛ ᱯᱟᱹᱨᱥᱤ ᱫᱷᱚᱨᱚᱢ ᱞᱟᱜᱟᱫ ᱡᱟᱵᱚᱛᱤᱭᱚ ᱡᱟᱦᱟᱸ ᱦᱮᱱᱟᱜᱼᱟ, ᱤᱧ ᱢᱟᱱᱮ ᱯᱨᱚᱛᱤᱱᱤᱫᱷᱤ ᱞᱮᱠᱟᱛᱮ ᱤᱧ ᱪᱮᱛᱟᱱ ᱞᱮᱵᱮᱞ ᱥᱮ ᱢᱩᱠᱠᱷᱚᱢᱚᱱᱛᱨᱤ ᱥᱮ ᱡᱟᱦᱟᱸ ᱫᱚᱯᱛᱚᱨ ᱨᱮᱱ ᱩᱱᱠᱩ ᱥᱟᱶ ᱤᱧ ᱡᱳᱜᱟᱡᱳᱜᱽ ᱤᱧ ᱪᱮᱥᱴᱟᱭᱟ᱾ ᱦᱮᱸ, ᱛᱟᱨᱯᱚᱨᱮ ᱤᱧ ᱛᱟᱭᱚᱢ ᱨᱮ ᱟᱯᱮ ᱢᱮᱱᱟᱜ ᱟᱠᱟᱫ ᱯᱮᱭᱟ, ᱜᱚᱲᱚ ᱤᱢᱟᱹᱧ ᱯᱮ, ᱱᱤᱭᱟᱹ ᱢᱟᱱᱮ ᱟᱯᱮ ᱴᱷᱮᱱᱤᱧ ᱠᱷᱚᱡᱚᱜᱚᱜ ᱠᱟᱱᱟ᱾ ᱟᱨ ᱚᱱᱟ ᱞᱮᱠᱟᱛᱮ ᱟᱞᱮ ᱦᱚᱸ ᱟᱹᱰᱤ ᱥᱟᱨᱦᱟᱣ ᱞᱮ ᱮᱢᱟᱫᱮᱭᱟ ᱱᱟᱝ᱾ ᱟᱨ ᱢᱤᱫᱴᱟᱝ ᱟᱡ ᱴᱷᱮᱱ ᱟᱨᱫᱟᱥ ᱞᱮ ᱫᱚᱦᱚ ᱠᱟᱫᱟ ᱡᱮ ᱟᱢ ᱟᱨᱚ ᱵᱮᱥ ᱢᱟᱨᱟᱝ ᱧᱚᱜ ᱛᱮ ᱢᱤᱫᱴᱟᱝ ᱥᱟᱨᱦᱟᱣ ᱞᱮ ᱮᱢᱟᱢᱟ᱾ ᱟᱨ ᱡᱮᱦᱮᱛᱩ ᱱᱤᱛᱚᱜ ᱫᱚ ᱠᱳᱨᱳᱱᱟ ᱚᱵᱚᱥᱛᱷᱟ ᱨᱮ, ᱟᱨ ᱚᱱᱟ ᱵᱮᱵᱚᱥᱛᱷᱟ ᱥᱚᱢᱵᱷᱚᱵ ᱵᱟᱝ ᱦᱩᱭ ᱟᱠᱟᱱᱟ, ᱚᱱᱟ ᱟᱨᱫᱟᱥ ᱞᱮ ᱫᱚᱦᱚ ᱠᱟᱫᱟ᱾ ᱟᱨ ᱥᱟᱱᱟᱢ ᱞᱮᱠᱟᱱᱟᱜ ᱦᱚᱸ ᱥᱚᱢᱚᱥᱥᱟ ᱟᱵᱚᱭᱤᱡ ᱢᱟᱲᱛᱮ ᱥᱩᱛᱨᱮᱛ ᱞᱟᱹᱭ ᱠᱟᱫᱟ, ᱫᱚᱥᱨᱟ ᱫᱚ ᱵᱟᱹᱧ ᱨᱤᱯᱤᱴ ᱮᱫᱟ᱾ ᱟᱨ ᱟᱵᱚᱣᱟᱜ ᱥᱤᱠᱠᱷᱟ ᱵᱮᱯᱟᱨ ᱤᱫᱤ ᱠᱟᱛᱮ, ᱢᱟᱪᱮᱫ ᱱᱤᱭᱳᱜᱽ ᱠᱚ ᱤᱫᱤ ᱠᱟᱛᱮ, ST fake certificate ᱤᱫᱤ ᱠᱟᱛᱮ ᱡᱟᱦᱟᱸ ᱯᱨᱚᱵᱞᱮᱢ ᱠᱚ ᱦᱩᱭᱩᱜ ᱠᱟᱱᱟ ᱱᱟᱝ, ᱫᱷᱚᱨᱚᱢ ᱤᱫᱤ ᱠᱟᱛᱮ ᱡᱟᱦᱟᱸ ᱱᱤᱛᱚᱜ ᱟᱵᱚ ᱟᱱᱫᱳᱞᱚᱱ ᱵᱚᱱ ᱮᱦᱚᱵ ᱠᱟᱱᱟ, ᱡᱷᱚᱛᱚ ᱠᱟᱛᱷᱟ ᱜᱮ ᱚᱱᱮ ᱟᱵᱚᱭᱤᱡ ᱢᱚᱱᱛᱨᱤ ᱱᱤᱛᱚᱜ ᱮᱢ ᱦᱩᱭ ᱠᱟᱱᱟ᱾ ᱟᱫᱚ ᱩᱱᱤ ᱡᱷᱚᱛᱚ ᱜᱮ ᱢᱮᱫ ᱞᱩᱛᱩᱨᱟᱜᱼᱟᱭ, ᱜᱚᱲᱚ ᱥᱚᱯᱚᱦᱚᱫ ᱮ ᱮᱢᱚᱜᱼᱟᱭ᱾ ᱟᱨ ᱟᱵᱚ ᱦᱚᱸ ᱩᱱᱤ ᱵᱚᱱ ᱜᱷᱚᱱᱚ ᱜᱷᱚᱱᱚ ᱜᱮ ᱠᱟᱹᱴᱤᱡ ᱵᱚᱱ ᱦᱤᱨᱤᱭᱮᱭᱟ, ᱱᱚᱣᱟ ᱦᱚᱸ ᱡᱳᱜᱟᱡᱳᱜᱽ ᱵᱚᱱ ᱫᱚᱦᱚᱭᱟ, ᱱᱤᱭᱟᱹ ᱠᱚ ᱠᱟᱛᱷᱟ ᱦᱚᱸ ᱞᱟᱹᱭ ᱦᱩᱭ ᱠᱟᱱᱟ᱾ ᱟᱫᱚ ᱥᱟᱱᱟᱢ ᱠᱚᱜᱮ ᱥᱮᱢᱞᱮᱫ ᱯᱟᱦᱴᱟ ᱥᱮᱫ ᱠᱷᱚᱱ ᱟᱹᱰᱤ ᱥᱟᱨᱦᱟᱣ ᱮᱢ ᱦᱩᱭ ᱠᱟᱱᱟ ᱱᱟᱝ᱾ ᱟᱞᱮ ᱦᱚᱸ ᱠᱩᱥᱤ ᱞᱮ ᱵᱩᱡᱷᱟᱹᱣ ᱠᱟᱫᱟ᱾ ᱥᱮᱢᱞᱮᱫ ᱟᱥᱚᱜ ᱠᱟᱱᱟ, ᱠᱟᱹᱢᱤ ᱫᱚ ᱦᱚᱭᱛᱚ ᱟᱭᱟᱜ ᱠᱟᱛᱷᱟ ᱞᱮᱠᱟ ᱛᱮᱫᱚ ᱞᱟᱦᱟᱜ ᱜᱮ ᱛᱟᱵᱚᱱᱟ᱾ ᱱᱤᱭᱟᱹ ᱟᱸᱥ ᱫᱚᱦᱚ ᱠᱟᱛᱮᱫ ᱜᱮ ᱢᱟ ᱥᱟᱱᱟᱢ ᱠᱚᱜᱮ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾